ᱧᱮᱞ ᱠᱮᱫᱟ᱾ ᱛᱚ ᱫᱚᱥᱟᱨ ᱦᱟᱹᱴᱤᱧ ᱵᱚᱱ ᱧᱮᱞ ᱮᱫᱟ ᱡᱮ CK, ᱡᱟᱦᱟᱸ ᱫᱚᱠᱚ ᱢᱮᱛᱟᱜ ᱠᱟᱱᱟ ᱫᱚᱨᱭᱟ ᱜᱚᱸᱜᱷᱚᱨ᱾ ᱛᱟᱦᱞᱮ ᱫᱚᱨᱭᱟ ᱜᱚᱸᱜᱷᱚᱨ ᱫᱚ ᱚᱠᱟᱴᱟᱜ ᱠᱚ ᱢᱮᱛᱟᱜ ᱠᱟᱱᱟ? ᱱᱟᱥᱮ ᱚᱠᱛᱚ ᱥᱮ ᱚᱠᱟ ᱚᱠᱟ ᱥᱚᱢᱚᱭ ᱪᱚ ᱠᱮᱴᱮᱡ ᱥᱤᱞᱟᱛᱮ ᱛᱮᱭᱟᱨ ᱟᱠᱟᱱ ᱠᱟᱛᱟ, ᱯᱟᱲᱟᱜ, ᱠᱮᱪᱮᱫ ᱥᱮ ᱪᱟᱜᱟᱲ ᱥᱮ ᱚᱱᱟ ᱱᱟᱠᱷᱟ ᱨᱮ ᱡᱩᱫᱤ ᱞᱤᱪᱟᱹᱲᱟᱱ ᱦᱤᱥᱟᱹ ᱛᱟᱦᱮᱸ ᱞᱮᱱ ᱠᱷᱟᱡ, ᱛᱟᱦᱞᱮ ᱚᱱᱠᱟᱱ ᱴᱚᱴᱷᱟ ᱨᱮ ᱫᱚᱨᱭᱟ ᱨᱮᱱᱟᱜ ᱦᱮᱲ ᱠᱟᱹᱢᱤ ᱡᱚᱠᱷᱚᱱ ᱩᱱᱤ ᱥᱚᱫᱚᱨᱮᱱ ᱜᱮ, ᱟᱫᱚ ᱩᱱ ᱡᱚᱠᱷᱚᱡ ᱚᱱᱟ ᱞᱤᱪᱟᱹᱲᱟᱱ ᱦᱤᱥᱟᱹ ᱟᱹᱰᱤ ᱡᱳᱨ ᱛᱮ ᱪᱮ ᱟᱹᱰᱤ ᱩᱥᱟᱹᱨᱟ ᱦᱮᱲ ᱠᱟᱠᱷᱟᱱᱟᱜ ᱛᱮ ᱚᱸᱰᱮ ᱫᱚ ᱪᱤᱠᱟᱹᱜᱼᱟ? ᱜᱚᱸᱜᱷᱚᱨ ᱛᱮᱭᱟᱨ ᱟᱛᱟᱨᱮᱱ ᱜᱮ᱾ ᱚᱱᱟ ᱠᱚ ᱢᱮᱛᱟᱜ ᱠᱟᱱᱟ ᱥᱤ ᱠᱮᱯ ᱥᱮ ᱫᱚᱨᱭᱟ ᱜᱚᱸᱜᱷᱚᱨ᱾ ᱱᱤᱭᱟᱹ ᱫᱚᱨᱭᱟ ᱜᱚᱸᱜᱷᱚᱨ ᱨᱮᱱᱟᱜ ᱛᱟᱦᱞᱮ ᱦᱟᱹᱴᱤᱧ ᱠᱚᱵᱚ ᱧᱮᱞᱟ᱾ ᱛᱟᱦᱞᱮ ᱚᱱᱟ ᱜᱚᱸᱜᱷᱚᱨ ᱦᱚᱸ ᱟᱭᱢᱟ ᱨᱚᱠᱚᱢ ᱦᱩᱭᱩᱜᱼᱟ᱾ ᱛᱟᱦᱞᱮ ᱚᱱᱟ ᱫᱚᱨᱭᱟ ᱜᱚᱸᱜᱷᱚᱨ ᱨᱮᱱᱟᱜ ᱡᱚᱜᱚ ᱦᱟᱹᱴᱤᱧ ᱵᱚᱱ ᱧᱮᱞ ᱮᱫᱟ᱾ ᱛᱟᱦᱞᱮ ᱯᱟᱹᱦᱤᱞ ᱦᱟᱹᱴᱤᱧ ᱫᱚ, ᱡᱚᱜᱚ ᱦᱟᱹᱴᱤᱧ ᱫᱚ ᱦᱩᱭᱩᱜ ᱠᱟᱱᱟ ᱵᱞᱳ ᱦᱳᱞ᱾ ᱵᱞᱳ ᱦᱳᱞ ᱫᱚ ᱚᱠᱟᱴᱟᱜ ᱠᱚ ᱢᱮᱛᱟᱜ ᱠᱟᱱᱟ? ᱫᱚᱨᱭᱟ ᱦᱮᱞᱠᱟᱣ ᱡᱚᱠᱷᱚᱱ ᱦᱤᱡᱩᱜ ᱠᱟᱱᱟ, ᱟᱫᱚ ᱦᱮᱡ ᱠᱟᱛᱮ ᱡᱚᱠᱷᱚᱱ ᱡᱟᱦᱟᱱ ᱜᱚᱸᱜᱷᱚᱨ ᱨᱮ ᱛᱟᱣᱟᱜ ᱥᱮ ᱛᱟᱹᱯᱤᱧ ᱛᱮ, ᱛᱟᱹᱯᱤᱧ ᱧᱩᱨ ᱞᱮᱱᱠᱷᱟᱡ ᱥᱮ ᱛᱟᱹᱠᱤᱡ ᱞᱮᱱᱠᱷᱟᱡ, ᱛᱚᱠᱷᱚᱱ ᱚᱱᱟ ᱜᱚᱸᱜᱷᱚᱨ ᱵᱷᱤᱛᱨᱤ ᱨᱮ ᱦᱚᱭ ᱫᱚ ᱪᱤᱠᱟᱹᱜᱼᱟ? ᱟᱪᱠᱟ ᱜᱮ ᱡᱟᱣᱨᱟ ᱟᱛᱟᱨᱚᱜᱼᱟ, ᱚᱨᱛᱷᱟᱛ ᱪᱩᱠᱲᱩ ᱟᱛᱟᱨᱚᱜᱼᱟ᱾ ᱚᱱᱟ ᱵᱷᱤᱛᱨᱤ ᱨᱮ ᱫᱚ ᱦᱚᱭ ᱛᱟᱦᱮᱸ ᱠᱟᱱᱟ, ᱟᱫᱚ ᱚᱱᱟ ᱦᱚᱭ ᱠᱚᱫᱚ ᱪᱩᱠᱲᱩ ᱟᱛᱟᱨᱮᱱ ᱜᱮ᱾ ᱟᱨ ᱚᱱᱟ ᱪᱩᱠᱲᱩ ᱠᱟᱠᱷᱟᱱᱟᱜ ᱛᱮᱜᱮ ᱚᱱᱟ ᱦᱚᱭ ᱫᱚ ᱟᱫᱚ ᱪᱤᱠᱟᱹᱜᱼᱟ? ᱮᱥᱮᱫᱚᱜ ᱠᱟᱱᱟᱭ᱾ ᱟᱨ ᱮᱥᱮᱫᱚᱜ ᱠᱟᱠᱷᱟᱱᱟᱜ ᱠᱤ ᱟᱪᱠᱟ ᱜᱮ ᱚᱱᱟ ᱫᱚ ᱪᱤᱠᱟᱹᱜ ᱠᱟᱱᱟᱭ? ᱚᱱᱟ ᱫᱚ ᱵᱷᱤᱛ ᱨᱮ ᱪᱤᱠᱟᱹᱜ ᱠᱟᱱᱟᱭ? ᱯᱟᱥᱱᱟᱜ ᱠᱟᱱᱟᱭ᱾ ᱟᱨ ᱯᱟᱥᱱᱟᱜ ᱠᱟᱠᱷᱟᱱᱟᱜ ᱛᱮ ᱪᱤᱠᱟᱹᱜ ᱠᱟᱱᱟ? ᱛᱟᱦᱞᱮ ᱚᱱᱟ ᱵᱷᱤᱛ ᱨᱮᱫᱚ ᱟᱹᱰᱤ ᱡᱳᱨᱟᱱ ᱪᱟᱯᱮ ᱥᱤᱨᱡᱟᱹᱣ ᱮᱫᱟ᱾ ᱟᱫᱚ ᱚᱱᱟ ᱠᱟᱠᱷᱟᱱᱟᱜ ᱛᱮ ᱚᱱᱟ ᱜᱩᱦᱟ ᱨᱮᱱᱟᱜ ᱥᱮ ᱜᱚᱸᱜᱷᱚᱨ ᱨᱮᱱᱟᱜ ᱦᱚᱲᱢᱚ ᱵᱟᱹᱭ ᱵᱟᱹᱭ ᱛᱮ ᱪᱤᱠᱟᱹᱜ ᱠᱟᱱᱟ? ᱟᱞᱜᱟ ᱦᱩᱭᱩᱜ ᱠᱟᱱᱟ᱾ ᱟᱨ ᱚᱱᱟ ᱟᱞᱜᱟ ᱠᱟᱠᱷᱟᱱᱟᱜ ᱛᱮ ᱚᱱᱟ ᱜᱚᱸᱜᱷᱚᱨ ᱵᱷᱤᱛᱨᱤ ᱨᱮ ᱵᱟᱹᱭ ᱵᱟᱹᱭ ᱛᱮ ᱪᱤᱠᱟᱹᱜ ᱠᱟᱱᱟ? ᱫᱷᱟᱹᱥᱩᱲ ᱠᱟᱛᱮ ᱟᱨᱚ ᱜᱚᱸᱜᱷᱚᱨ ᱛᱮᱭᱟᱨᱚᱜ ᱠᱟᱱᱟ᱾ ᱥᱮ ᱟᱨ ᱚᱱᱟ ᱜᱚᱸᱜᱷᱚᱨ ᱫᱷᱟᱹᱥᱩᱲ ᱫᱷᱟᱹᱥᱩᱲ ᱛᱮ ᱪᱤᱠᱟᱹᱜ ᱠᱟᱱᱟ? ᱚᱱᱟ ᱪᱷᱟᱫᱽ ᱫᱚ ᱪᱤᱠᱟᱹ ᱜᱮ ᱦᱚᱭᱛᱳ ᱵᱟᱹᱭᱥᱟᱹᱣ ᱟᱛᱟᱨᱮᱱ ᱜᱮ ᱪᱮᱛᱟᱱ ᱱᱟᱠᱷᱟ, ᱥᱮ ᱞᱟᱛᱟᱨ ᱥᱮᱫ ᱫᱷᱟᱹᱥᱩᱲ ᱦᱟᱛᱟᱲᱮᱱ ᱜᱮ᱾ ᱟᱫᱚ ᱚᱱᱠᱟ ᱛᱮᱜᱮ ᱚᱱᱟ ᱱᱟᱠᱷᱟ ᱨᱮ ᱟᱫᱚ ᱪᱮᱫ ᱪᱮᱛᱟᱱ ᱱᱟᱠᱷᱟ ᱨᱮᱫᱚ ᱜᱚᱸᱜᱷᱚᱨ ᱞᱮᱠᱟ ᱥᱮ ᱵᱷᱩᱜᱟᱹᱜ ᱢᱤᱫᱴᱮᱱ ᱛᱮᱭᱟᱨ ᱦᱟᱛᱟᱲᱮᱱ ᱜᱮ᱾ ᱱᱟᱦᱟᱜ ᱪᱤᱛᱟᱹᱨ ᱵᱚᱱ ᱧᱮᱞ ᱮᱫᱟ ᱩᱞᱟᱹ ᱨᱮᱱᱟᱜ᱾ ᱟᱫᱚ ᱚᱱᱠᱟ ᱜᱚᱸᱜᱷᱚᱨ ᱛᱮᱭᱟᱨ ᱦᱟᱛᱟᱲᱮᱱ ᱜᱮ᱾ ᱟᱨ ᱚᱱᱟ ᱠᱟᱠᱷᱟᱱᱟᱜ ᱛᱮ ᱚᱸᱰᱮᱱᱟᱜ ᱫᱟᱜ ᱫᱚ ᱚᱱᱟ ᱜᱚᱸᱜᱷᱚᱨ ᱛᱮ ᱟᱹᱰᱤ ᱥᱟᱰᱮᱭᱟᱛᱮ, ᱥᱮᱲᱮᱵ ᱥᱮ ᱰᱷᱩᱢ ᱟᱛᱮ ᱡᱟᱦᱟᱸ ᱞᱮᱠᱟᱱᱟᱜ ᱢᱤᱫᱴᱮᱱ ᱥᱟᱰᱮᱭᱟᱱ ᱛᱮ ᱚᱱᱟ ᱜᱚᱸᱜᱷᱚᱨ ᱛᱮ ᱪᱤᱠᱟᱹᱜᱼᱟ, ᱥᱟᱰᱮᱭᱟᱛᱮ ᱫᱟᱜ ᱫᱚ ᱪᱮᱛᱟᱱ ᱥᱮᱫ ᱩᱰᱩᱠ ᱦᱤᱡᱩᱜᱼᱟ᱾ ᱱᱤᱭᱟᱹ ᱠᱚ ᱢᱮᱛᱟᱜ ᱠᱟᱱᱟ ᱵᱞᱩ ᱦᱳᱞ ᱫᱚ᱾ ᱫᱚᱥᱟᱨ ᱡᱚᱜᱚ ᱦᱟᱹᱴᱤᱧ ᱫᱚ ᱦᱩᱭᱩᱜ ᱠᱟᱱᱟ ᱪᱮᱫ? ᱡᱤᱭᱳ᱾ ᱛᱚ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱦᱮᱲ ᱠᱟᱹᱢᱤ ᱡᱚᱠᱷᱚᱱ ᱡᱟᱹᱥᱛᱤ ᱤᱫᱤᱜᱼᱟ, ᱟᱨ ᱚᱱᱟ ᱡᱟᱹᱥᱛᱤ ᱤᱫᱤ ᱠᱟᱠᱷᱟᱱᱟᱜ ᱛᱮ ᱚᱱᱮ ᱡᱮ ᱵᱞᱳ ᱦᱳᱞ ᱵᱚ ᱧᱮᱞ ᱠᱮᱫ, ᱚᱱᱟ ᱵᱞᱳ ᱦᱳᱞ ᱫᱚ ᱪᱤᱠᱟᱹᱜ ᱠᱟᱱᱟ? ᱵᱞᱳ ᱦᱳᱞ ᱨᱮᱱᱟᱜ ᱪᱷᱟᱫᱽ ᱫᱚ ᱵᱟᱹᱭ ᱵᱟᱹᱭ ᱛᱮ ᱪᱤᱠᱟᱹᱜᱼᱟ? ᱚᱱᱟ ᱜᱚᱸᱜᱷᱚᱨ ᱞᱟᱹᱴᱩ ᱟᱛᱟᱨ ᱫᱟᱜ ᱡᱮᱦᱮᱛᱩ ᱵᱟᱨᱮ ᱵᱟᱨᱮ ᱪᱟᱞᱟᱜ ᱠᱟᱱᱟ, ᱥᱟᱰᱮᱭᱟᱱ ᱛᱮ ᱵᱩᱥᱟᱹᱲ ᱦᱤᱡᱩᱜ ᱠᱟᱱᱟ᱾ ᱟᱫᱚ ᱩᱱ ᱡᱚᱠᱷᱚᱱ ᱚᱱᱟ ᱵᱞᱳ ᱦᱳᱞ ᱨᱮᱭᱟᱜ ᱪᱷᱟᱫᱽ ᱫᱚ ᱯᱩᱨᱟᱹ ᱜᱮ ᱪᱤᱠᱟᱹᱭᱮᱱ ᱜᱮ? ᱫᱷᱟᱹᱥᱩᱲ ᱟᱛᱟᱨᱮᱱ ᱜᱮ᱾ ᱟᱨ ᱫᱷᱟᱹᱥᱩᱲ ᱠᱟᱛᱮ ᱚᱱᱟ ᱫᱚ ᱡᱤᱞᱤᱧ ᱜᱮ ᱟᱨ ᱱᱟᱨᱦᱟ ᱜᱮ ᱠᱷᱟᱹᱲᱤ ᱥᱤᱨᱡᱟᱹᱣ ᱠᱮᱫ ᱜᱮ᱾ ᱟᱨ ᱚᱱᱠᱟ ᱜᱮ ᱚᱱᱟ ᱫᱚ ᱥᱠᱚᱴᱞᱮᱱᱰ ᱨᱮ ᱱᱚᱝᱠᱟᱱᱟᱜ ᱚᱛ ᱢᱩᱴᱷᱟᱹᱱ ᱫᱚ ᱡᱤᱭᱳ ᱠᱚ ᱢᱮᱛᱟᱜᱼᱟ᱾ ᱛᱟᱨᱯᱚᱨᱮ ᱫᱚ ᱦᱩᱭᱩᱜ ᱠᱟᱱᱟ ᱫᱚᱨᱭᱟ᱾ ᱛᱟᱨᱯᱚᱨᱮ ᱨᱮᱱᱟᱜ ᱦᱟᱹᱴᱤᱧ ᱫᱚ ᱪᱮᱫ ᱦᱩᱭᱩᱜ ᱠᱟᱱᱟ? ᱪᱤᱢᱱᱤ᱾ ᱪᱤᱢᱱᱤ ᱫᱚ ᱦᱩᱭᱩᱜ ᱠᱟᱱᱟ ᱚᱠᱟᱴᱟᱜ ᱠᱚ ᱢᱮᱛᱟᱜ ᱠᱟᱱᱟ ᱥᱮ ᱥᱤ ᱟᱨᱠ, ᱪᱤᱢᱱᱤ ᱥᱮ ᱥᱤ ᱟᱨᱠ ᱚᱠᱟ ᱠᱚ ᱢᱮᱛᱟᱜ ᱠᱟᱱᱟ᱾ ᱛᱟᱦᱞᱮ ᱡᱚᱠᱷᱚᱱ ᱫᱚᱨᱭᱟ ᱱᱟᱠᱷᱟ ᱥᱮᱫ ᱡᱟᱦᱟᱸ ᱜᱷᱩᱴᱩ ᱥᱮᱱ ᱠᱟᱱᱟ, ᱚᱱᱟ ᱫᱚ ᱵᱚᱦᱚᱜ ᱠᱚ ᱢᱮᱛᱟᱜ ᱠᱟᱱᱟ ᱥᱮ ᱟᱲᱮ ᱠᱚ ᱢᱮᱛᱟᱜ ᱠᱟᱱᱟ᱾ ᱟᱫᱚ ᱚᱱᱟ ᱵᱚᱦᱚᱜ ᱟᱨ ᱟᱲᱮ ᱵᱟᱱᱟᱨ ᱱᱟᱠᱷᱟ ᱫᱚᱨᱭᱟ ᱦᱮᱞᱠᱟᱣᱟᱜ ᱛᱟᱹᱠᱤᱡ ᱠᱟᱠᱷᱟᱱᱟ ᱛᱮ ᱵᱟᱱᱟᱨ ᱱᱟᱠᱷᱟ ᱥᱮᱫ ᱡᱟᱦᱟᱸ ᱜᱚᱸᱜᱷᱚᱨ ᱛᱮᱭᱟᱨᱚᱜᱼᱟ, ᱚᱨᱛᱷᱟᱛ ᱪᱮᱫ ᱮ ᱢᱮᱱᱫᱟ, ᱵᱚᱦᱚᱜ ᱱᱟᱠᱷᱟ ᱥᱮᱫ ᱦᱚᱸ ᱟᱨ ᱪᱩᱯᱤ ᱱᱟᱠᱷᱟ ᱥᱮᱫ ᱦᱚᱸ, ᱵᱟᱱᱟᱨ ᱱᱟᱠᱷᱟ ᱥᱮᱫ ᱜᱮ ᱫᱚᱨᱭᱟᱣᱟᱜ ᱦᱮᱞᱠᱟᱣ ᱠᱟᱠᱷᱟᱱᱟ ᱛᱮ, ᱦᱮᱞᱠᱟᱣ ᱛᱟᱹᱠᱤᱡ ᱠᱟᱠᱷᱟᱱᱟ ᱛᱮ ᱵᱟᱱᱟᱨ ᱱᱟᱠᱷᱟ ᱡᱟᱦᱟᱸ ᱜᱚᱸᱜᱷᱚᱨ ᱥᱤᱨᱡᱟᱹᱜᱼᱟ, ᱚᱱᱟᱜᱮ ᱟᱭᱢᱟ ᱫᱤᱱ ᱫᱷᱚᱨᱮ ᱦᱮᱲ ᱠᱟᱹᱢᱤ ᱪᱟᱞᱟᱜ ᱠᱟᱠᱷᱟᱱᱟ ᱛᱮ ᱚᱸᱰᱮ ᱫᱚ ᱵᱟᱱᱟᱨ ᱜᱚᱸᱜᱷᱚᱨ ᱜᱮ ᱪᱤᱠᱟᱹᱜ ᱠᱟᱱᱟ, ᱪᱤᱠᱟᱹᱜ ᱠᱤᱱ? ᱟᱯᱟᱱ ᱟᱹᱯᱤᱱ ᱠᱤᱱ ᱪᱤᱠᱟᱹᱜᱼᱟ, ᱵᱟᱹᱲᱛᱤ ᱟᱛᱟᱨᱚᱜᱼᱟ᱾ ᱟᱫᱚ ᱩᱱ ᱡᱚᱠᱷᱚᱡ ᱪᱤᱠᱟᱹᱜ ᱠᱟᱱᱟ, ᱵᱟᱱᱟᱨ ᱱᱟᱠᱷᱟ ᱠᱷᱚᱱ ᱪᱤᱠᱟᱹᱜᱼᱟ, ᱚᱱᱟ ᱛᱟᱞᱟ ᱨᱮᱱᱟᱜ ᱵᱷᱤᱛ ᱞᱮᱠᱟ ᱢᱤᱫᱴᱮᱱ ᱥᱟᱸᱠᱚ ᱞᱮᱠᱟ ᱛᱮᱭᱟᱨ ᱟᱛᱟᱨᱮᱱ ᱜᱮ᱾ ᱚᱱᱟ ᱠᱚ ᱢᱮᱛᱟᱜ ᱠᱟᱱᱟ ᱥᱤᱭᱟᱨ ᱠᱚ ᱢᱮᱛᱟᱜ ᱠᱟᱱᱟ᱾ ᱛᱟᱨᱯᱚᱨᱮ ᱫᱚ ᱦᱟᱹᱴᱤᱧ ᱫᱚ ᱦᱩᱭᱩᱜ ᱠᱟᱱᱟ, ᱚᱱᱟ ᱫᱚ ᱡᱚᱜᱚ ᱦᱟᱹᱴᱤᱧ ᱵᱚᱱ ᱧᱮᱞ ᱠᱮᱫᱟ ᱪᱮᱫ ᱨᱮᱭᱟᱜ, ᱫᱚᱨᱭᱟ ᱜᱚᱸᱜᱷᱚᱨ ᱨᱮᱭᱟᱜ ᱡᱚᱜᱚ ᱦᱟᱹᱴᱤᱧ ᱵᱚᱱ ᱧᱮᱞ ᱠᱮᱫᱟ᱾ ᱱᱤᱛᱚᱜ ᱦᱟᱹᱴᱤᱧ ᱵᱚᱱ ᱪᱟᱞᱟᱜᱼᱟ, ᱛᱟᱦᱞᱮ ᱫᱚᱥᱟᱨ ᱦᱟᱹᱴᱤᱧ ᱦᱩᱭᱩᱜ ᱠᱟᱱᱟ, ᱛᱮᱥᱟᱨᱟ ᱦᱟᱹᱴᱤᱧ ᱦᱩᱭᱩᱜ ᱠᱟᱱᱟ᱾ ᱛᱮᱥᱟᱨᱟ ᱦᱟᱹᱴᱤᱧ ᱫᱚ ᱦᱩᱭᱩᱜ ᱠᱟᱱᱟ ᱪᱮᱫ, ᱥᱴᱮᱠ ᱥᱮ ᱛᱷᱟᱢ ᱵᱚᱱ ᱢᱮᱛᱟᱜᱼᱟ, ᱛᱷᱟᱢ᱾ ᱦᱟᱱᱮ ᱡᱮ ᱫᱚᱨᱭᱟ ᱱᱟᱠᱷᱟ ᱥᱮ ᱡᱟᱦᱟᱸ ᱵᱚᱦᱚᱜ ᱞᱮᱠᱟ ᱢᱮᱱᱟᱜ ᱠᱟᱫᱟ, ᱟᱫᱚ ᱚᱱᱟ ᱵᱟᱱᱟᱨ ᱱᱟᱠᱷᱟ ᱨᱮᱱᱟᱜ ᱪᱤᱠᱟᱹᱜ ᱠᱟᱱᱟ, ᱫᱚᱨᱭᱟ ᱱᱟᱠᱷᱟ ᱥᱮ ᱡᱟᱦᱟᱸ ᱜᱚᱸᱜᱷᱚᱨ ᱟᱹᱠᱤᱱ ᱢᱩᱫᱽ ᱨᱮᱠᱤᱱ ᱢᱤᱞᱟᱹᱣ ᱟᱛᱟᱨᱮᱱ ᱜᱮ᱾ ᱟᱫᱚ ᱢᱤᱞᱟᱹᱣ ᱠᱟᱛᱮ, ᱟᱫᱚ ᱡᱟᱦᱟᱸ ᱫᱚᱨᱭᱟ ᱨᱮ ᱡᱟᱦᱟᱸ ᱥᱤ ᱟᱨᱠ ᱛᱮᱭᱟᱨ ᱠᱟᱱ ᱛᱟᱦᱮᱱᱟ, ᱟᱫᱚ ᱚᱱᱟᱜᱮ ᱪᱤᱠᱟᱹᱜ ᱠᱟᱱᱟ, ᱛᱟᱹᱠᱤᱡ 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 ᱛᱮ, ᱟᱫᱚ ᱚᱱᱟ ᱡᱮᱴᱟ ᱚᱱᱟ ᱥᱤ ᱟᱨᱠ ᱨᱮᱭᱟᱜ ᱪᱮᱛᱟᱱ ᱦᱤᱥᱟᱹ ᱥᱮ ᱵᱚᱦᱚᱜ ᱦᱤᱥᱟᱹ ᱫᱚ ᱪᱤᱠᱟᱹᱜᱼᱟ, ᱫᱷᱟᱥᱟᱣ ᱧᱩᱨᱦᱟᱹᱭᱮᱱ ᱜᱮ᱾ ᱟᱨ ᱚᱱᱟ ᱫᱚ ᱢᱩᱠᱷᱤᱭᱟᱹ ᱜᱷᱩᱴᱩ ᱴᱚᱴᱷᱟ ᱠᱷᱚᱱ ᱪᱷᱤᱱᱜᱟᱹᱣ ᱟᱛᱟᱨᱮᱱ ᱜᱮ᱾ ᱩᱱ ᱡᱚᱠᱷᱚᱡ ᱫᱚ ᱚᱱᱟ ᱫᱚ ᱰᱷᱤᱯ ᱞᱮᱠᱟ ᱫᱚᱨᱭᱟ ᱱᱟᱠᱷᱟ ᱥᱮ ᱵᱷᱩᱴᱟᱹ ᱩᱰᱩᱠ ᱠᱚᱜᱼᱟ᱾ ᱱᱤᱭᱟᱹ ᱠᱚ ᱢᱮᱛᱟᱜ ᱠᱟᱱᱟ ᱥᱴᱮᱠ ᱫᱚ ᱥᱮ ᱛᱷᱟᱢ ᱫᱚ᱾ ᱛᱟᱨᱯᱚᱨᱮ ᱫᱚ ᱦᱟᱹᱴᱤᱧ ᱫᱚ ᱦᱩᱭᱩᱜ ᱠᱟᱱᱟ ᱠᱳᱵᱷ, ᱵᱟᱭᱤᱴ ᱟᱨ ᱵᱮ᱾ ᱛᱟᱦᱞᱮ ᱠᱳᱵᱷ, ᱵᱟᱭᱤᱴ ᱟᱨ ᱵᱮ ᱚᱠᱟᱴᱟᱜ ᱵᱚᱱ ᱢᱮᱛᱟᱜ ᱠᱟᱱᱟ? ᱱᱤᱭᱟᱹ ᱫᱚᱭ ᱢᱮᱱᱫᱟ ᱫᱚᱨᱭᱟ ᱦᱮᱞᱠᱟᱣ ᱠᱟᱠᱷᱟᱱᱟᱜ ᱛᱮ ᱥᱮ ᱫᱚᱨᱭᱟ ᱦᱮᱞᱠᱟᱣ ᱦᱮᱲ ᱠᱟᱹᱢᱤ ᱠᱟᱠᱷᱟᱱᱟᱜ ᱛᱮ ᱚᱱᱟ ᱥᱚᱸᱜᱷᱟ ᱥᱮ ᱟᱲᱮ ᱱᱟᱠᱷᱟ ᱫᱚ ᱪᱤᱠᱟᱹᱜ ᱠᱟᱱᱟ? ᱵᱟᱹᱭ ᱵᱟᱹᱭ ᱛᱮ ᱚᱱᱟ ᱫᱚ ᱯᱟᱹᱪᱷᱞᱟᱹ ᱪᱟᱞᱟᱜ ᱠᱟᱱᱟ᱾ ᱚᱨᱛᱷᱟᱛ ᱰᱟᱸᱜᱟᱭ ᱦᱮᱲ ᱤᱫᱤᱭᱮᱫᱟ, ᱟᱫᱚ ᱰᱟᱸᱜᱟ ᱛᱮ ᱯᱟᱹᱪᱷᱞᱟᱹ ᱪᱟᱞᱟᱜ ᱠᱟᱱᱟᱭ ᱦᱟᱱᱛᱮ᱾ ᱟᱫᱚ ᱚᱱᱟ ᱢᱩᱫᱽᱨᱮ ᱡᱟᱦᱟᱸ ᱱᱟᱠᱷᱟ ᱨᱮ ᱠᱮᱴᱮᱡ ᱟᱨ ᱞᱟᱹᱵᱤᱫ ᱥᱮ ᱞᱤᱪᱟᱹᱲ ᱥᱤᱞᱟ ᱛᱷᱟᱠ ᱥᱚᱸᱜᱷᱟ ᱱᱟᱠᱷᱟ ᱥᱟᱶ ᱥᱤᱫᱩᱯ ᱛᱮ ᱛᱟᱦᱮᱸ ᱟᱛᱟᱨᱚᱜᱼᱟ, ᱩᱱ ᱡᱚᱠᱷᱚᱡ ᱚᱱᱟ ᱞᱟᱹᱵᱤᱫ ᱥᱤᱞᱟ ᱛᱷᱟᱠ ᱫᱚ ᱩᱥᱟᱹᱨᱟ ᱦᱮᱲᱚᱜᱼᱟ ᱟᱨ ᱦᱮᱲ ᱠᱟᱛᱮ ᱟᱭᱢᱟ ᱚᱠᱛᱮ ᱚᱸᱰᱮ ᱫᱚ ᱜᱩᱞᱟᱹᱭ ᱜᱮ ᱢᱤᱫᱴᱮᱱ ᱠᱷᱟᱹᱲᱤ ᱞᱮᱠᱟᱱ ᱚᱛ ᱢᱩᱴᱷᱟᱹᱱ ᱥᱤᱨᱡᱟᱹᱣ ᱟᱛᱟᱨᱚᱜᱼᱟ᱾ ᱜᱳᱞ ᱜᱮ ᱢᱤᱫᱴᱮᱱ ᱚᱛ ᱢᱩᱴᱷᱟᱹᱱ ᱥᱤᱨᱡᱟᱹᱣ ᱦᱚᱪᱚᱭᱟ᱾ ᱚᱠᱟ ᱱᱟᱠᱷᱟ ᱫᱚ ᱠᱮᱴᱮᱡ ᱜᱮᱭᱟ, ᱚᱱᱟ ᱫᱚ ᱠᱚᱢ ᱜᱮ ᱦᱮᱲ ᱮᱱᱟ, ᱟᱨ ᱚᱠᱟ ᱱᱟᱠᱷᱟ ᱞᱟᱹᱵᱤᱫᱟᱜ ᱢᱮᱱᱟᱜ ᱠᱟᱫᱟ, ᱚᱱᱟ ᱫᱚ ᱰᱷᱮᱨ ᱜᱮ ᱦᱮᱲ ᱮᱱᱟ᱾ ᱟᱫᱚ ᱚᱱᱟᱜᱮ, ᱟᱫᱚ ᱜᱳᱞ ᱜᱮ ᱢᱤᱫᱴᱮᱱ ᱠᱷᱟᱹᱲᱤ ᱞᱮᱠᱟ ᱚᱛ ᱢᱩᱴᱷᱟᱹᱱ ᱥᱤᱨᱡᱟᱹᱣ ᱟᱛᱟᱨ ᱮᱱ ᱜᱮ᱾ ᱚᱱᱟ ᱠᱚ ᱢᱮᱛᱟᱜ ᱠᱟᱱᱟ ᱠᱩᱵᱫᱷᱚ᱾ ᱦᱩᱭᱱᱟ? ᱟᱨ ᱡᱚᱠᱷᱚᱱ ᱚᱱᱟ ᱥᱚᱸᱜᱷᱟ ᱥᱮ ᱫᱚᱨᱭᱟ ᱟᱲᱮ ᱠᱷᱟᱸᱡ ᱥᱮ ᱵᱟᱸᱠ ᱟᱹᱰᱤ ᱞᱟᱥᱮᱨᱟ ᱧᱩᱨ ᱞᱮᱱᱠᱷᱟᱡ, ᱟᱨ ᱚᱱᱟ ᱠᱟᱠᱷᱟᱱᱟᱜ ᱛᱮ ᱡᱤᱞᱤᱧ ᱦᱚᱸ ᱞᱟᱹᱴᱩ ᱟᱛᱟᱨ ᱞᱮᱱᱠᱷᱟᱡ, ᱩᱱ ᱡᱚᱠᱷᱚᱡ ᱚᱱᱟ ᱫᱚ ᱵᱟᱭᱤᱴ ᱠᱚ ᱢᱮᱛᱟᱜᱼᱟ, ᱥᱮ ᱫᱚᱨᱭᱟ ᱟᱝᱠᱩᱲ ᱠᱚ ᱢᱮᱛᱟᱜᱼᱟ᱾ ᱟᱨᱦᱚᱸᱭ ᱢᱮᱱᱫᱟ, ᱚᱱᱟ ᱥᱚᱸᱜᱷᱟ ᱥᱮ ᱫᱚᱨᱭᱟ ᱟᱲᱮ ᱜᱟᱲ ᱡᱟᱦᱟᱸ ᱚᱸᱰᱮ ᱵᱟᱹᱝᱠᱩᱲ ᱟᱠᱟᱱᱟ ᱥᱮ ᱠᱷᱟᱸᱡ ᱢᱮᱱᱟᱜ ᱟᱠᱟᱫᱟ, ᱟᱫᱚ ᱚᱱᱟ ᱠᱚ ᱡᱩᱫᱤ, ᱚᱱᱟ ᱵᱟᱹᱝᱠᱩᱲ ᱟᱨ ᱠᱷᱟᱸᱡ ᱡᱩᱫᱤ ᱟᱹᱰᱤ ᱡᱟᱹᱥᱛᱤ ᱞᱮᱱᱠᱷᱟᱱ, ᱛᱟᱦᱞᱮ ᱚᱱᱟ ᱫᱚᱨᱭᱟ ᱫᱚ ᱪᱤᱠᱟᱹᱜ ᱠᱟᱱᱟᱭ? ᱯᱮ ᱱᱟᱠᱷᱟ ᱥᱮᱫ ᱨᱮ ᱧᱮᱞ ᱧᱟᱢᱚᱜᱼᱟ᱾ ᱟᱨ ᱩᱱ ᱡᱚᱠᱷᱮᱡ ᱜᱮ ᱚᱱᱟ ᱫᱚᱠᱚ ᱢᱮᱛᱟᱜ ᱠᱟᱱᱟ ᱪᱮ ᱵᱮᱫᱚ ᱥᱮ ᱡᱚᱜᱚ ᱫᱚᱨᱭᱟ ᱫᱚ᱾ ᱯᱮ ᱱᱟᱠᱷᱟ ᱥᱮᱫ ᱮᱥᱮᱫ ᱮᱱ ᱜᱮ, ᱛᱟᱦᱞᱮ ᱩᱱ ᱡᱚᱠᱷᱮᱡ ᱚᱱᱟ ᱫᱚ ᱵᱮ ᱥᱮ ᱡᱚᱜᱚ ᱫᱚᱨᱭᱟ ᱠᱚ ᱢᱮᱛᱟᱜ ᱠᱟᱱᱟ᱾ ᱛᱟᱨᱯᱚᱨᱮ ᱚᱱᱟ ᱦᱟᱹᱴᱤᱧ ᱵᱚ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱯᱟᱪᱷᱮ ᱥᱮᱫ ᱪᱟᱞᱟᱜ ᱥᱚᱝᱜᱷᱟ, ᱡᱟᱦᱟᱸ ᱫᱚ ᱨᱮᱴᱨᱳᱜᱨᱮᱰᱤᱝ ᱠᱳᱥᱴ, ᱢᱟᱱᱮ ᱯᱟᱪᱷᱮ ᱥᱮᱫ ᱯᱟᱹᱪᱷᱞᱟᱹ ᱪᱟᱞᱟᱜ ᱥᱚᱝᱜᱷᱟ᱾ ᱥᱟᱢᱟᱝ ᱫᱚᱨᱭᱟ ᱦᱮᱞᱠᱟᱣ ᱠᱷᱚᱱ ᱯᱟᱪᱷᱮ ᱦᱮᱞᱠᱟᱣ ᱦᱮᱲ ᱰᱷᱮᱨ ᱞᱮᱱᱠᱷᱟᱱ, ᱩᱱ ᱡᱚᱠᱷᱟᱹᱡ ᱚᱱᱟ ᱥᱚᱝᱜᱷᱟ ᱥᱮ ᱟᱲᱮ ᱱᱟᱠᱷᱟ ᱫᱚᱨᱭᱟ ᱨᱮᱱᱟᱜ ᱫᱷᱟᱨᱥᱟᱨ ᱫᱚ ᱰᱷᱮᱨᱚᱜᱼᱟ᱾ ᱟᱨ ᱩᱱ ᱡᱚᱠᱷᱟᱹᱡ ᱚᱱᱟ ᱥᱚᱝᱜᱷᱟ ᱥᱮ ᱟᱲᱮ ᱴᱚᱴᱷᱟ ᱨᱮ ᱡᱟᱹᱥᱛᱤ ᱠᱟᱭᱛᱮ ᱱᱟᱥᱮ ᱰᱷᱮᱨ ᱜᱮ ᱦᱮᱲᱚᱜᱼᱟᱭ᱾ ᱟᱨ ᱚᱱᱟ ᱠᱟᱠᱷᱟᱱᱟᱜ ᱛᱮ ᱚᱱᱟ ᱥᱚᱝᱜᱷᱟ ᱥᱮ ᱫᱚᱨᱭᱟ ᱟᱲᱮ ᱜᱟᱲ ᱪᱤᱠᱟᱹᱜᱼᱟ? ᱦᱮᱲ ᱠᱟᱠᱷᱟᱱᱟᱜ ᱛᱮ ᱛᱟᱭᱚᱢ ᱥᱮᱫ ᱯᱟᱹᱪᱷᱞᱟᱹ ᱥᱮᱱᱚᱜᱼᱟ᱾ ᱱᱚᱝᱠᱟᱱᱟᱜ ᱥᱚᱝᱜᱷᱟ ᱥᱮ ᱫᱚᱨᱭᱟ ᱟᱲᱮ ᱫᱚ ᱯᱟᱪᱷᱮ ᱥᱮᱱ ᱦᱮᱲ ᱪᱟᱞᱟᱜ ᱥᱚᱝᱜᱷᱟ ᱠᱚ ᱢᱮᱛᱟᱜᱼᱟ᱾ ᱛᱟᱨᱯᱚᱨᱮ ᱨᱮᱱᱟᱜ ᱦᱟᱹᱴᱤᱧ ᱫᱚ ᱦᱩᱭᱩᱜ ᱠᱟᱱᱟ ᱪᱮ ᱨᱟᱹᱯᱩᱫ ᱥᱚᱝᱜᱷᱟ ᱥᱮ ᱵᱨᱳᱠᱮᱱ ᱠᱳᱥᱴ ᱞᱟᱭᱤᱱ᱾ ᱛᱟᱦᱞᱮ ᱚᱱᱟᱴᱟᱜ ᱫᱚ ᱚᱠᱟᱴᱟᱜ ᱠᱚ ᱢᱮᱛᱟᱜ ᱠᱟᱱᱟ? ᱚᱱᱟ ᱫᱚ ᱦᱩᱭᱩᱜ ᱠᱟᱱᱟ ᱚᱱᱮ ᱡᱮ ᱯᱟᱪᱷᱮ ᱥᱮᱫ ᱦᱮᱲ ᱪᱟᱞᱟᱜ ᱡᱮᱴᱟ ᱥᱚᱝᱜᱷᱟ ᱵᱚ ᱧᱮᱞ ᱠᱮᱫᱟ, ᱟᱫᱚ ᱚᱱᱟ ᱥᱚᱝᱜᱷᱟ ᱨᱮᱭᱟᱜ ᱡᱚᱛᱚ ᱡᱮ ᱞᱟᱹᱵᱤᱫ ᱦᱟᱥᱟ ᱛᱟᱦᱮᱱᱟ, ᱦᱮᱲ ᱪᱟᱞᱟᱜ ᱛᱟ ᱫᱚ ᱵᱟᱝ ᱠᱟᱱᱟ, ᱚᱱᱟ ᱢᱚᱫᱽᱫᱷᱮ ᱨᱮ ᱠᱮᱴᱮᱡ ᱦᱟᱥᱟ ᱦᱚᱸ ᱛᱟᱦᱮᱱᱟ, ᱥᱮ ᱚᱱᱟᱨᱮ ᱟᱵᱟᱨ ᱞᱟᱹᱵᱤᱫ ᱦᱟᱥᱟ ᱦᱚᱸ ᱥᱮ ᱞᱤᱪᱟᱹᱲ ᱦᱟᱥᱟ ᱦᱚᱸ ᱛᱟᱦᱮᱱᱟ᱾ ᱛᱟᱦᱞᱮ ᱚᱱᱟ ᱢᱩᱫᱽᱨᱮ ᱞᱤᱪᱟᱹᱲ ᱦᱟᱥᱟ ᱟᱨ ᱠᱮᱴᱮᱡ ᱦᱟᱥᱟ ᱵᱟᱱᱟᱨ ᱜᱮ ᱛᱟᱦᱮᱱᱟ᱾ ᱟᱫᱚ ᱚᱱᱟ ᱴᱷᱟᱶ ᱨᱮ ᱥᱮ ᱚᱱᱟ ᱱᱟᱠᱷᱟ ᱨᱮ ᱚᱠᱟ ᱴᱷᱮᱡ ᱠᱮᱴᱮᱡ ᱥᱤᱞᱟ ᱛᱟᱦᱮᱱᱟ, ᱚᱱᱟ ᱠᱚᱫᱚ ᱫᱚᱨᱭᱟ ᱦᱮᱞᱠᱟᱣ ᱦᱮᱲ ᱫᱚᱭ ᱨᱩᱠᱷᱤᱭᱟᱹ ᱫᱟᱲᱟᱢᱟ᱾ ᱢᱮᱱᱠᱷᱟᱱ ᱞᱟᱹᱵᱤᱫ ᱥᱮ ᱞᱤᱪᱟᱹᱲᱟᱱ ᱥᱤᱞᱟᱛᱮ ᱚᱠᱟ ᱠᱚ ᱴᱚᱴᱷᱟ ᱢᱮᱱᱟᱜ ᱟᱠᱟᱫᱟ, ᱚᱱᱟ ᱠᱚᱫᱚ ᱫᱚᱨᱭᱟ ᱦᱮᱞᱠᱟᱣ ᱦᱮᱲ ᱠᱟᱹᱢᱤ ᱫᱚ ᱵᱟᱭ ᱨᱩᱠᱷᱟᱹᱣ ᱫᱟᱲᱮᱭᱟᱜᱼᱟ᱾ ᱟᱨ ᱚᱱᱟ ᱠᱟᱠᱷᱟᱱᱟᱜ ᱛᱮ ᱚᱱᱟ ᱦᱤᱥᱟᱹ ᱫᱚ ᱥᱮ ᱚᱱᱟ ᱥᱚᱝᱜᱷᱟ ᱥᱮ ᱚᱱᱟ ᱟᱲᱮ ᱫᱚ ᱟᱹᱰᱤ ᱩᱥᱟᱹᱨᱟ ᱦᱮᱲ ᱠᱟᱛᱮ ᱯᱟᱪᱷᱮ ᱥᱮᱫ ᱯᱟᱹᱪᱷᱞᱟᱹ ᱪᱟᱞᱟᱜᱼᱟ᱾ ᱟᱨ ᱱᱚᱝᱠᱟ ᱜᱮ ᱫᱚᱨᱭᱟ ᱦᱮᱞᱠᱟᱣ ᱟᱜ ᱠᱚᱢ ᱵᱮᱥᱤ ᱥᱮ ᱱᱟᱥᱮ ᱰᱷᱮᱨ ᱠᱟᱠᱷᱟᱱᱟᱜ ᱛᱮ ᱚᱸᱰᱮ ᱫᱚ ᱟᱭᱢᱟ ᱨᱚᱠᱚᱢ ᱵᱷᱮᱯᱮᱜᱮᱫ ᱥᱮ ᱯᱷᱟᱨᱟᱠ ᱛᱮᱭᱟᱨ ᱟᱛᱟᱨᱚᱜᱼᱟ᱾ ᱟᱨ ᱚᱱᱟ ᱠᱟᱠᱷᱟᱱᱟᱜ ᱛᱮᱜᱮ ᱚᱱᱟ ᱴᱚᱴᱷᱟ ᱫᱚ ᱪᱤᱠᱟᱹᱜ ᱠᱟᱱᱟ? ᱨᱟᱹᱯᱩᱫ ᱟᱱ ᱥᱚᱝᱜᱷᱟ ᱥᱤᱨᱡᱟᱹᱜ ᱠᱟᱱᱟ᱾ ᱱᱤᱭᱟᱹ ᱠᱚ ᱢᱮᱛᱟᱜ ᱠᱟᱱᱟ ᱵᱨᱳᱠᱮᱱ ᱠᱳᱥᱴ ᱞᱟᱭᱤᱱ ᱥᱮ ᱨᱟᱹᱯᱩᱫ ᱟᱱ ᱫᱚᱨᱭᱟ ᱥᱚᱝᱜᱷᱟ ᱠᱚ ᱢᱮᱛᱟᱜ ᱠᱟᱱᱟ᱾ ᱢᱟ ᱛᱚᱵᱮ ᱥᱴᱩᱰᱮᱱᱴ ᱠᱚ, ᱚᱠᱚᱭ ᱠᱚ ᱱᱤᱛ ᱦᱟᱹᱵᱤᱡ ᱛᱮ ᱱᱤᱭᱟᱹ ᱪᱮᱱᱮᱞ ᱵᱟᱠᱚ ᱥᱟᱵᱥᱠᱨᱟᱭᱤᱵ ᱠᱟᱜ ᱛᱟᱵᱚᱱᱟ, ᱩᱱᱠᱩ ᱫᱚ ᱢᱟ ᱵᱚᱱ ᱥᱟᱵᱥᱠᱨᱟᱭᱤᱵ ᱵᱚᱱ ᱢᱟ᱾ ᱟᱨ ᱡᱩᱫᱤ ᱡᱟᱦᱟᱸᱭ ᱵᱟᱠᱚ ᱧᱟᱢ ᱵᱟᱲᱟᱭ ᱠᱟᱱ ᱠᱷᱟᱱ ᱛᱟᱵᱚᱱ ᱠᱷᱟᱱ, ᱛᱟᱦᱚᱞᱮ ᱫᱚᱵᱚᱱ ᱪᱤᱠᱟᱹᱭᱟ, ᱩᱱᱠᱩ ᱫᱚ ᱟᱵᱚᱨᱮᱱ ᱜᱟᱛᱮ ᱠᱚ ᱥᱮ ᱟᱵᱚᱨᱮᱱ ᱟᱥᱮ ᱯᱟᱥᱮ ᱨᱮᱱ ᱯᱟᱲᱦᱟᱜ ᱚᱠᱚᱭ ᱠᱚᱵᱚᱱ ᱯᱟᱲᱦᱟᱜ ᱠᱟᱱᱟ, ᱩᱱᱠᱩ ᱠᱚᱵᱚᱱ ᱵᱟᱲᱟᱭ ᱦᱚᱪᱚ ᱠᱚᱢᱟ᱾ ᱟᱨ ᱱᱤᱭᱟᱹ ᱪᱮᱱᱮᱞ ᱧᱮᱞ ᱞᱟᱹᱜᱤᱫ ᱵᱚᱱ ᱜᱟᱞᱢᱟᱨᱟᱣ ᱠᱚᱢᱟ᱾ ᱛᱟᱦᱚᱞᱮ ᱤᱧᱦᱚᱸ ᱨᱟᱹᱥᱠᱟᱹ ᱜᱤᱧ ᱵᱩᱡᱷᱟᱹᱣᱟ ᱟᱨ ᱟᱹᱰᱤ ᱡᱟᱹᱥᱛᱤ ᱥᱮ ᱟᱹᱰᱤ ᱰᱷᱮᱨ ᱰᱷᱮᱨ ᱵᱷᱤᱰᱤᱭᱳ ᱟᱯᱞᱳᱰ ᱦᱚᱸᱧ ᱠᱩᱨᱩᱢᱩᱴᱩᱧ